ᱦᱟᱱᱮ ᱫᱟᱜ ᱜᱚᱫᱚ ᱜᱚᱫᱚ ᱡᱚᱨᱚᱭᱮᱱᱟ ᱯᱩᱨᱟᱹ ᱥᱚᱠᱛᱚ᱾ ᱥᱟᱢᱟᱱ ᱠᱚ ᱛᱟᱨᱟᱞ ᱵᱟᱥᱟ ᱞᱟᱹᱜᱤᱫ ᱟᱹᱭᱩᱵ ᱵᱮᱲᱟ ᱱᱤᱛᱚᱜ ᱫᱟᱜ ᱧᱩᱨ ᱠᱟᱜ ᱢᱮ᱾ ᱪᱟᱵᱟ ᱠᱮᱜᱼᱟᱭ ᱠᱟᱹᱡ ᱠᱟᱹᱡ᱾ ᱟᱨ ᱱᱚᱜᱼᱚ ᱱᱚᱝᱠᱟ ᱡᱟᱹᱯᱩᱫ ᱡᱟᱹᱯᱩᱫ ᱦᱚᱸ ᱯᱚᱛᱟᱣ ᱵᱟᱞᱮ ᱪᱷᱩᱴᱟᱹᱣ ᱟᱠᱟᱱ ᱜᱮᱭᱟ, ᱪᱤᱠᱟᱹᱛᱮ ᱜᱟᱯᱟ ᱢᱟ ᱵᱟᱦᱟ ᱠᱟᱱᱟ, ᱚᱱᱟ ᱤᱭᱟᱹ ᱛᱮ᱾ ᱟᱨ ᱢᱟᱲᱟᱝ ᱨᱮ ᱯᱚᱛᱟᱣ ᱞᱮᱦᱚᱸ ᱱᱚᱜᱼᱚ ᱱᱚᱝᱠᱟ ᱫᱟᱜ ᱵᱤᱪ ᱠᱚᱨᱮ ᱦᱤᱡᱩᱜ ᱠᱷᱟᱱ ᱡᱚᱛᱚ ᱤᱫᱤ ᱪᱟᱵᱟᱭᱟ, ᱚᱱᱟ ᱞᱟᱹᱜᱤᱫ᱾ ᱥᱟᱱᱟᱢ ᱜᱟᱛᱮ ᱠᱚᱜᱮ ᱡᱚᱦᱟᱨ᱾ ᱟᱨ ᱱᱚᱜᱼᱚᱭ ᱟᱹᱞᱤᱧ ᱫᱤᱥᱚᱢ ᱞᱤᱧ ᱦᱮᱡ ᱟᱠᱟᱱᱟ ᱥᱮ, ᱟᱨ ᱱᱚᱛᱮ ᱞᱤᱧ ᱫᱩᱲᱩᱵ ᱟᱠᱟᱱᱟ, ᱱᱟᱹᱠᱤᱡᱚᱜ ᱠᱟᱱᱟ, ᱥᱤ ᱱᱟᱹᱠᱤᱡᱮᱫ ᱠᱚᱣᱟᱭ ᱥᱮ᱾ ᱟᱨ ᱱᱚᱜᱼᱚ ᱱᱚᱰᱮ ᱦᱟᱴᱟᱜ ᱨᱮ ᱡᱚᱡᱚ ᱢᱮᱱᱟᱜᱼᱟ, ᱟᱨ ᱨᱤᱢᱤᱞ ᱧᱮᱞᱚᱜ, ᱫᱟᱜ ᱦᱤᱡᱩᱜ ᱞᱟᱹᱜᱤᱫ ᱥᱮ ᱪᱮᱫ᱾ ᱯᱚᱛᱟᱣ ᱪᱷᱩᱴᱟᱹᱣ ᱱᱟᱞᱮ, ᱫᱟᱜ ᱪᱮᱫ ᱞᱮᱠᱟ ᱡᱷᱚᱨᱚ ᱡᱷᱚᱨᱚ ᱱᱚᱜᱼᱚᱭ ᱧᱩᱨᱮᱜᱼᱟ᱾ ᱵᱮᱥ, ᱚᱱᱟ ᱯᱟᱦᱴᱟ ᱫᱚ ᱵᱟᱹᱧ ᱯᱚᱛᱟᱣ ᱟᱠᱟᱫᱼᱟ ᱥᱮ, ᱱᱚᱛᱮ ᱠᱚᱧ ᱯᱚᱛᱟᱣ ᱟᱠᱟᱫᱼᱟ᱾ ᱟᱨ ᱥᱟᱢᱟᱱ ᱠᱚ ᱛᱟᱨᱟᱞ ᱵᱟᱥᱟ ᱨᱮ, ᱢᱟᱱᱮ ᱯᱩᱨᱟᱹ ᱦᱚᱭ ᱟᱛᱮ ᱫᱟᱜ ᱧᱩᱨᱮᱜᱼᱟᱭ᱾ ᱱᱚᱛᱮ ᱫᱚ ᱯᱚᱛᱟᱣ ᱦᱩᱭ ᱟᱠᱟᱱᱟ᱾ ᱩᱭᱩᱝ ᱠᱟᱛᱮ ᱧᱮᱞᱟ, ᱧᱮᱞᱚᱜ ᱠᱟᱹᱱᱟᱹᱧ ᱥᱮ ᱵᱟᱝ᱾ ᱟᱨ ᱥᱤᱢ ᱠᱷᱚᱱ ᱠᱚ ᱚᱸᱰᱮ ᱛᱚᱨᱚᱯ ᱵᱚᱞᱚ ᱞᱟᱹᱜᱤᱫ᱾ ᱢᱟᱱᱮ ᱫᱟᱜ ᱜᱚᱫᱚ ᱜᱚᱫᱚ ᱡᱚᱨᱚᱭᱮᱱᱟ ᱯᱩᱨᱟᱹ ᱥᱚᱠᱛᱚ᱾ ᱥᱟᱢᱟᱱ ᱠᱚ ᱛᱟᱨᱟᱞ ᱵᱟᱥᱟ ᱞᱟᱹᱜᱤᱫ ᱟᱹᱭᱩᱵ ᱵᱮᱲᱟ ᱱᱤᱛᱚᱜ ᱫᱟᱜ ᱧᱩᱨ ᱠᱟᱜ ᱢᱮ᱾ ᱪᱟᱵᱟ ᱠᱮᱜᱼᱟᱭ ᱠᱟᱹᱡ ᱠᱟᱹᱡ᱾ ᱥᱚᱠᱛᱚ ᱫᱟᱜ ᱠᱷᱟᱱ ᱫᱚ ᱨᱟᱪᱟ ᱱᱟᱜ ᱞᱚᱥᱚᱫᱚᱜᱼᱟ᱾ ᱫᱚ ᱪᱟᱵᱟ ᱠᱮᱜᱼᱟ ᱟᱨ ᱱᱚᱛᱮ ᱥᱤᱛᱩᱝ ᱠᱮᱜᱼᱟᱭ ᱱᱤᱛᱚᱜ ᱫᱚ ᱱᱚᱜᱼᱚᱭ ᱜᱚᱴᱟ᱾ ᱥᱤᱢ ᱠᱚ ᱠᱚ ᱚᱰᱚᱠ ᱮᱱᱟ, ᱪᱟᱵᱟ ᱠᱮᱫ ᱫᱟᱜ ᱫᱚ ᱦᱟᱱᱮ ᱜᱚᱴᱟ ᱪᱮᱫ ᱞᱮᱠᱟ᱾ ᱵᱮᱥᱤ ᱵᱟᱭ ᱧᱩᱨ ᱞᱟᱜ ᱫᱚ, ᱞᱚᱥᱚᱫ ᱫᱚ ᱵᱟᱭ ᱞᱚᱥᱚᱫ ᱟᱠᱟᱫᱼᱟ᱾ ᱥᱤᱛᱩᱝ ᱠᱮᱜᱼᱟᱭ, ᱪᱟᱸᱫᱚ ᱫᱚ ᱢᱮᱱᱟᱭ ᱜᱮᱭᱟ᱾ ᱦᱟᱱᱛᱮ ᱨᱮ, ᱦᱟᱱᱛᱮ ᱨᱮ ᱪᱟᱸᱫᱚ ᱢᱮᱱᱟᱭ ᱜᱮᱭᱟ, ᱱᱚᱛᱮ ᱨᱮ ᱪᱟᱸᱫᱚ ᱢᱮᱱᱟᱭ ᱜᱮᱭᱟ ᱡᱷᱤᱨᱤ ᱡᱷᱤᱨᱤ᱾ ᱱᱚᱜᱼᱚᱭ ᱛᱟᱹᱨᱤᱡ ᱪᱟᱸᱫᱚ ᱢᱮᱱᱟᱭ ᱜᱮᱭᱟ ᱱᱚᱜᱼᱚ ᱱᱚᱰᱮ᱾ ᱟᱨᱦᱚᱸ ᱧᱩᱨᱮᱜᱼᱟ ᱥᱮ ᱪᱮᱫ? ᱟᱨᱚ ᱧᱩᱨᱮᱜᱼᱟ ᱡᱩᱯᱩ ᱡᱩᱯᱩ᱾ ᱥᱤᱛᱩᱝ ᱮ ᱧᱩᱨᱮᱜᱼᱟ᱾ ᱫᱟᱜ ᱦᱚᱸᱭ ᱫᱟᱹᱨᱩᱱ ᱠᱮᱜᱼᱟ ᱟᱨ ᱨᱟᱪᱟ ᱠᱚᱦᱚᱸᱧ ᱡᱚᱜ ᱠᱮᱜᱼᱟ᱾ ᱱᱚᱜᱼᱚᱭ ᱯᱩᱨᱟᱹ ᱥᱟᱯᱷᱟ ᱪᱚᱠ ᱪᱚᱠ, ᱧᱮᱞ ᱯᱮ᱾ ᱛᱤᱱᱟᱹᱜ ᱥᱚᱛᱚ ᱚᱡᱽᱨᱟ ᱛᱟᱦᱮᱸ ᱠᱟᱱᱟ ᱱᱚᱛᱮ ᱠᱚ ᱱᱚᱜᱼᱚᱭ ᱥᱮ᱾ ᱟᱨ ᱱᱤᱛᱚᱜ ᱫᱚ ᱤᱧ ᱫᱚ ᱯᱚᱛᱟᱣ ᱤᱧ ᱥᱮ ᱰᱮᱠᱪᱤ ᱠᱚᱧ ᱜᱟᱥᱟᱣ ᱟᱫᱮᱭᱟ, ᱟᱭᱳ ᱫᱟᱠᱟ ᱪᱚᱸᱫᱟ ᱦᱟᱛᱟᱲ, ᱤᱧ ᱯᱚᱛᱟᱣ ᱮᱫᱟ᱾ ᱚᱸᱰᱮ ᱦᱟᱥᱟ ᱤᱭᱟᱹ ᱴᱷᱤᱠ ᱠᱟᱱᱟ ᱩᱛᱟᱹᱨ᱾ ᱱᱚᱸᱰᱮ ᱥᱟᱦᱟᱱ ᱭᱳ᱾ ᱟᱨ ᱜᱟᱛᱮ ᱠᱚ, ᱟᱯᱮ ᱧᱮᱞ ᱫᱟᱲᱮᱭᱟᱜ ᱠᱟᱱᱟ ᱯᱮ, ᱱᱚᱜᱼᱚᱭ ᱫᱟᱜ ᱧᱩᱨᱮᱜ ᱟᱭ ᱛᱟᱦᱮᱸᱫ, ᱱᱤᱛᱚᱜ ᱪᱟᱵᱟ ᱠᱮᱜᱼᱟ ᱫᱟᱜ᱾ ᱫᱟᱜ ᱦᱚᱸ ᱱᱚᱜᱼᱚᱭ ᱡᱮᱨᱮᱲ ᱯᱚᱛᱟᱣ ᱦᱩᱭᱩᱜ ᱠᱟᱱ ᱜᱮᱭᱟ, ᱦᱚᱸ ᱯᱚᱛᱟᱣ, ᱡᱮᱨᱮᱲ ᱫᱚ ᱵᱟᱝ ᱡᱮᱨᱮᱲ ᱯᱚᱛᱟᱣ ᱦᱩᱭᱩᱜ ᱠᱟᱱ ᱜᱮᱭᱟ, ᱦᱮᱸ ᱥᱮ᱾ ᱟᱨ ᱪᱤᱠᱟᱹᱭᱟᱢ ᱜᱟᱛᱮ ᱠᱚ, ᱟᱵᱚᱣᱟᱜ ᱥᱟᱱᱛᱟᱲ ᱥᱚᱢᱟᱡᱽ ᱨᱮᱱᱟᱜ ᱱᱚᱣᱟ ᱜᱮ ᱢᱤᱫᱴᱤᱡ ᱟᱹᱰᱤ ᱢᱟᱨᱟᱝ ᱨᱟᱹᱥᱠᱟᱹ ᱠᱟᱱᱟ, ᱦᱮᱸ ᱥᱮ᱾ ᱡᱟᱦᱟᱱᱟᱜ ᱯᱚᱨᱚᱵᱽ ᱛᱮᱣᱦᱟᱨ ᱦᱩᱭᱩᱜ ᱠᱷᱟᱱ ᱫᱚ ᱟᱵᱚ ᱡᱮᱨᱮᱲ ᱟᱵᱚ ᱯᱚᱛᱟᱣ ᱟᱵᱚ, ᱱᱚᱝᱠᱟ ᱜᱮ ᱦᱩᱭᱩᱜᱼᱟ ᱥᱮ᱾ ᱛᱚ ᱤᱧ ᱯᱚᱛᱟᱣ ᱯᱚᱛᱟᱣ ᱛᱩᱞᱩᱡ ᱜᱮ ᱢᱤᱫᱴᱤᱡ ᱥᱮᱨᱮᱧ ᱩᱭᱦᱟᱹᱨ ᱠᱮᱫ ᱟᱹᱧ ᱜᱟᱛᱮ ᱠᱚ, ᱛᱚ ᱤᱧ ᱵᱟᱨ ᱯᱚᱫ ᱥᱮᱨᱮᱧ ᱟᱸᱡᱚᱢ, ᱥᱮᱨᱮᱧ ᱜᱚᱫ ᱟᱹᱧ ᱥᱮ᱾ ᱛᱚ ᱪᱮᱫ ᱞᱮᱠᱟ ᱜᱟᱱᱚᱜᱼᱟ ᱵᱟᱹᱧ ᱵᱟᱲᱟᱭᱟ ᱥᱮ᱾ ᱦᱮᱸ ᱪᱟᱸᱫᱚ ᱵᱚᱸᱜᱟ ᱞᱤᱠᱷᱚᱱ ᱟᱭᱳ ᱵᱟᱵᱟ, ᱟᱭᱳ ᱵᱟᱵᱟ ᱜᱚᱲᱦᱚᱱ ᱡᱮᱨᱮᱲ ᱯᱚᱛᱟᱣ, ᱟᱭᱳ ᱵᱟᱵᱟ ᱜᱚᱲᱦᱚᱱ ᱡᱮᱨᱮᱲ ᱯᱚᱛᱟᱣ᱾ ᱟᱨ ᱥᱮᱨᱮᱧ ᱫᱚ ᱱᱤᱱᱟᱹᱜ ᱜᱮ ᱛᱟᱦᱮᱸ ᱠᱟᱱᱟ᱾ ᱦᱚᱸ, ᱟᱨ ᱫᱚᱦᱲᱟᱭ ᱫᱟᱜ ᱟᱠᱟᱫ ᱥᱮ ᱚᱱᱟ ᱠᱚ ᱡᱚᱛᱚ ᱪᱟᱵᱟ ᱠᱟᱜᱼᱟ᱾ ᱦᱚᱸ, ᱚᱱᱟ ᱠᱚ 12 ᱵᱟᱡᱟᱜᱼᱟ᱾ ᱜᱟᱯᱟ ᱟᱨᱦᱚᱸ ᱞᱮ ᱯᱚᱛᱟᱣᱟ᱾ ᱦᱚᱸ, ᱯᱚᱛᱟᱣ, ᱯᱚᱛᱟᱣ ᱟᱠᱟ ᱜᱮ ᱛᱟᱦᱮᱱ ᱵᱤᱱ᱾ ᱱᱩᱭ ᱦᱟᱲᱟᱢ ᱦᱮᱡ ᱮᱱᱟ, ᱪᱮᱫ ᱤᱫᱤᱭᱟ? ᱪᱮᱫ ᱭᱟ? ᱪᱮᱫ ᱮᱢ ᱤᱫᱤᱭᱟ? ᱪᱮᱫ ᱤᱧ ᱤᱫᱤᱭᱟ? ᱮ ᱵᱟᱵᱟ! ᱟᱢ ᱫᱚ? ᱫᱟᱠᱟ, ᱢᱤᱫ ᱫᱟᱠᱟ ᱡᱚᱢ ᱭᱟ᱾ ᱵᱟᱵᱟᱨᱮ᱾ ᱚᱱᱛᱮ ᱨᱮ ᱢᱮᱱᱟᱭᱟ ᱯᱟᱞᱮ᱾ ᱚᱠᱟ ᱥᱮᱫ ᱨᱮ? ᱚᱱᱛᱮ ᱨᱮ᱾ ᱠᱩᱞᱦᱤ ᱥᱮᱫ ᱨᱮ᱾ ᱩᱛᱩ ᱫᱚ?